ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱮ ᱜᱟᱛᱮ ᱠᱚ, ᱟᱯᱮ ᱛᱟᱞᱟᱨᱮ ᱢᱤᱫ ᱱᱚᱝᱠᱟᱱ ᱠᱟᱛᱷᱟᱧ ᱞᱟᱹᱭ ᱞᱟᱹᱜᱤᱫ, ᱱᱚᱝᱠᱟᱱ ᱥᱟᱹᱨᱤ ᱠᱟᱛᱷᱟ, ᱡᱟᱦᱟᱸ ᱫᱚ ᱟᱹᱰᱤ ᱱᱟᱯᱟᱭ ᱟᱨ ᱟᱹᱰᱤ ᱵᱮᱥᱴ ᱯᱮ ᱵᱩᱡᱷᱟᱹᱣᱟ᱾ ᱟᱨ ᱱᱚᱣᱟ ᱠᱟᱛᱷᱟ ᱫᱚ ᱡᱟᱦᱟᱸᱭ ᱜᱟᱛᱮ ᱡᱩᱫᱤ ᱵᱟᱢ ᱟᱸᱡᱚᱢ ᱫᱟ ᱥᱮ ᱵᱟᱯᱮ ᱟᱸᱡᱚᱢ ᱫᱟ, ᱛᱚ ᱵᱩᱡᱽ ᱠᱟᱢ ᱟᱹᱰᱤ ᱢᱟᱨᱟᱝ ᱡᱤᱱᱤᱥᱮᱢ ᱵᱟᱹᱜᱤᱭᱟᱜ ᱠᱟᱱ ᱞᱮᱠᱟᱢ ᱵᱩᱡᱷᱟᱹᱣᱟ᱾ ᱛᱚ ᱱᱚᱣᱟ ᱫᱚ ᱟᱹᱰᱤ ᱱᱤᱦᱟᱹᱛ ᱟᱸᱡᱚᱢ ᱢᱮ ᱟᱨ ᱱᱟᱯᱟᱭ ᱵᱟᱲᱮ ᱛᱮ ᱟᱢ ᱟᱹᱭᱠᱟᱹᱣ ᱡᱚᱱᱚᱜ ᱢᱮ ᱟᱯᱱᱟᱨ ᱚᱱᱛᱚᱨ ᱨᱮ, ᱡᱤᱣᱤ ᱨᱮ᱾ ᱛᱚ ᱱᱚᱣᱟ ᱠᱟᱛᱷᱟ ᱫᱚ ᱪᱮᱫ ᱠᱟᱱᱟ, ᱟᱸᱡᱚᱢ ᱛᱟᱵᱚᱱ ᱯᱮ, ᱟᱹᱰᱤ ᱵᱮᱥᱴ ᱠᱟᱛᱷᱟ ᱠᱟᱱ ᱜᱮᱭᱟ᱾ ᱟᱨ ᱡᱩᱫᱤ ᱵᱟᱝ ᱠᱟᱱᱟ ᱵᱮᱥᱴ ᱠᱟᱛᱷᱟ, ᱛᱚᱵᱮ ᱛᱚ ᱚᱱᱛᱮ ᱫᱚ ᱟᱢᱮᱢ ᱵᱟᱰᱟᱭᱟ᱾ ᱢᱮᱱᱠᱷᱟᱱ ᱵᱮᱥᱴ ᱠᱟᱛᱷᱟ ᱵᱟᱰᱟᱭ ᱠᱟᱛᱮ ᱜᱮ ᱟᱸᱡᱚᱢ ᱢᱮ ᱡᱮ ᱱᱚᱣᱟ ᱫᱚ ᱟᱹᱰᱤ ᱢᱟᱨᱟᱝ ᱵᱮᱥᱴ ᱟᱨ ᱟᱹᱰᱤ ᱢᱟᱨᱟᱝ ᱠᱟᱛᱷᱟ ᱠᱟᱱᱟ᱾ ᱛᱚ ᱱᱚᱣᱟ ᱫᱚ ᱟᱸᱡᱚᱢ ᱛᱮᱜᱮ ᱟᱸᱡᱚᱢ ᱯᱮ ᱟᱨ ᱟᱹᱰᱤ ᱱᱟᱯᱟᱭ᱾ ᱢᱟ ᱛᱚᱵᱮᱧ ᱞᱟᱹᱭᱮᱫ ᱛᱟᱵᱚᱱᱟ᱾ ᱛᱚ ᱜᱟᱛᱮ ᱠᱚ, ᱟᱯᱱᱟᱨ ᱞᱟᱭᱤᱯᱷ ᱨᱮ, ᱴᱷᱤᱠ ᱜᱮᱭᱟ, ᱟᱯᱱᱟᱨ ᱞᱟᱭᱤᱯᱷ ᱨᱮ ᱡᱟᱦᱟᱸᱭ ᱜᱮ ᱦᱚᱲᱟᱜ, everybody has the personal talk, personal about, personal matter, ᱴᱷᱤᱠ ᱜᱮᱭᱟ᱾ ᱛᱚ ᱯᱟᱨᱥᱚᱱᱟᱞ ᱟᱠᱚᱣᱟᱜ ᱠᱟᱛᱷᱟ ᱛᱟᱦᱮᱱ ᱠᱟᱱ ᱜᱮᱭᱟ, ᱴᱷᱤᱠ ᱜᱮᱭᱟ᱾ ᱛᱚ ᱚᱱᱟ ᱯᱟᱨᱥᱚᱱᱟᱞ ᱠᱟᱛᱷᱟ ᱨᱮ ᱵᱚᱦᱩᱛ ᱦᱚᱲ ᱫᱚᱠᱚ ᱪᱟᱨᱪᱟᱭ ᱛᱟᱦᱮᱱᱟ, ᱯᱨᱚᱪᱟᱨ ᱛᱟᱦᱮᱱᱟᱠᱚ, ᱞᱟᱹᱭ ᱛᱟᱦᱮᱱᱟᱠᱚ ᱟᱨ ᱮᱠᱫᱚᱢ ᱠᱚ ᱯᱟᱥᱱᱟᱣ ᱛᱟᱦᱮᱱᱟ᱾ ᱢᱮᱱᱠᱷᱟᱱ ᱱᱚᱣᱟ ᱨᱮ ᱵᱚᱦᱩᱛ ᱵᱟᱲᱟ ᱤᱯᱷᱮᱠᱴ ᱯᱟᱲᱟᱜ ᱠᱟᱱᱟ᱾ ᱟᱡ ᱵᱟᱭ ᱦᱩᱫᱤᱥ ᱧᱟᱢ ᱮᱫᱟ ᱡᱮ ᱢᱮᱱᱛᱮ ᱤᱧᱟᱹᱜ ᱯᱟᱨᱥᱚᱱᱟᱞ ᱠᱟᱛᱷᱟᱧ ᱞᱟᱹᱭ ᱞᱮᱠᱷᱟᱡ ᱪᱮᱫ ᱦᱩᱭᱩᱜᱼᱟ᱾ ᱟᱨ ᱯᱟᱨᱥᱚᱱᱟᱞ ᱠᱟᱛᱷᱟ ᱫᱚ ᱪᱮᱫ ᱞᱮᱠᱟᱱ ᱠᱟᱱᱟ? ᱡᱮ ᱟᱢ ᱛᱮ ᱠᱷᱩᱫ ᱡᱩᱫᱤ ᱟᱢ ᱡᱟᱦᱟᱸᱭ ᱟᱢᱟᱜ ᱠᱟᱛᱷᱟ, ᱱᱤᱡᱮᱨᱟᱜ ᱮᱠᱫᱚᱢ ᱵᱷᱤᱛᱨᱤ ᱨᱮᱱᱟᱜ ᱠᱟᱛᱷᱟ ᱡᱩᱫᱤ ᱡᱟᱦᱟᱸᱭᱮᱢ ᱞᱟᱹᱭᱟᱭ ᱠᱟᱱᱟ, ᱚᱱᱟ ᱯᱟᱨᱥᱚᱱᱟᱞ ᱠᱟᱛᱷᱟ ᱫᱚ, ᱛᱚ ᱵᱚᱦᱩᱛ ᱵᱟᱲᱟ ᱤᱯᱷᱮᱠᱴ ᱯᱟᱲᱟᱜᱼᱟ᱾ ᱟᱫᱚ ᱟᱢ ᱥᱮ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫ ᱠᱟᱱ, ᱱᱤᱭᱟᱹ ᱫᱤᱥᱟᱹ ᱫᱚᱦᱚᱭ ᱯᱮ᱾ ᱟᱨ ᱡᱩᱫᱤ ᱯᱮ ᱵᱟᱰᱟᱭ ᱠᱷᱟᱱ ᱢᱟ ᱵᱚᱦᱩᱛ ᱵᱟᱲᱤᱭᱟ, ᱟᱨ ᱵᱟᱯᱮ ᱵᱟᱰᱟᱭ ᱠᱷᱟᱡ ᱦᱚᱸ ᱵᱚᱦᱩᱛ ᱵᱟᱲᱤᱭᱟ, it's all right. ᱛᱚ ᱟᱯᱮ ᱟᱸᱡᱚᱢ ᱛᱟᱵᱚᱱ ᱯᱮ᱾ ᱛᱚ ᱠᱟᱛᱷᱟ ᱱᱚᱣᱟ ᱠᱟᱱᱟ ᱡᱮ ᱦᱟᱨ ᱦᱚᱲᱟᱜ ᱵᱷᱤᱛᱨᱤ ᱵᱷᱤᱛᱨᱤ ᱨᱮ, ᱟᱠᱚᱣᱟᱜ ᱚᱱᱛᱚᱨ ᱨᱮ, ᱡᱤᱣᱤ ᱨᱮ ᱢᱤᱫᱴᱮᱡ ᱠᱟᱛᱷᱟ, ᱯᱟᱨᱥᱚᱱᱟᱞ ᱠᱟᱛᱷᱟ ᱛᱟᱦᱮᱱᱟ᱾ ᱟᱨ ᱚᱱᱟ ᱯᱟᱨᱥᱚᱱᱟᱞ ᱠᱟᱛᱷᱟ ᱫᱚ ᱯᱨᱚᱪᱟᱨ ᱞᱮᱠᱷᱟᱡ ᱫᱚ ᱵᱚᱦᱩᱛ ᱵᱟᱲᱟ ᱤᱯᱷᱮᱠᱴ, ᱟᱨ ᱚᱱᱟ ᱤᱯᱷᱮᱠᱴ ᱫᱚ ᱟᱹᱰᱤ ᱦᱚᱲ ᱪᱮᱛᱟᱱ ᱨᱮ, ᱢᱟᱱᱮ ᱡᱚᱠᱷᱚᱱ ᱦᱚᱲ ᱪᱮᱛᱟᱱ ᱨᱮ ᱯᱟᱲᱟᱜᱼᱟ ᱟᱢᱟᱜ ᱯᱟᱨᱥᱚᱱᱟᱞ ᱠᱟᱛᱷᱟ ᱪᱮᱛᱟᱱ, ᱢᱚᱛᱞᱚᱵ ᱪᱮᱫ, ᱩᱱᱠᱩ ᱠᱚ ᱟᱸᱡᱚᱢ ᱞᱮᱠᱷᱟᱡ, ᱛᱚ ᱟᱢ ᱪᱮᱛᱟᱱ ᱨᱮ ᱵᱚᱦᱩᱛ ᱦᱚᱲ ᱠᱚ ᱞᱟᱸᱫᱟᱭᱟ᱾ ᱟᱨ ᱚᱱᱟ ᱜᱮ ᱦᱩᱭᱩᱜ ᱠᱟᱱᱟ, ᱡᱮᱨᱚᱠᱚᱢ ᱯᱮ ᱧᱮᱞ ᱫᱟᱲᱮᱭᱟᱜ ᱜᱮᱭᱟ, ᱤᱭᱩᱴᱩᱵᱽ ᱠᱚᱨᱮ ᱦᱚᱞᱟ ᱢᱟᱦᱱᱫᱮᱨ ᱠᱷᱚᱱ ᱠᱚᱱᱴᱨᱳᱵᱷᱟᱨᱥᱤ ᱠᱚ ᱪᱟᱞᱟᱜ ᱠᱟᱱ ᱜᱮᱭᱟ, ᱦᱟᱹᱱᱤ ᱱᱟᱹᱭᱟᱜ ᱦᱚᱲᱟᱜ ᱯᱟᱨᱥᱚᱱᱟᱞ ᱠᱟᱛᱷᱟ ᱠᱚ, ᱥᱮ ᱟᱭᱢᱟ ᱦᱚᱲᱟᱜ ᱚᱱᱠᱟ ᱵᱟᱭᱳᱰᱟᱴᱟ ᱟᱯᱱᱟᱨ ᱛᱮᱠᱚ ᱞᱟᱹᱭ ᱛᱟᱦᱮᱱᱟ, ᱛᱚ ᱯᱟᱨᱥᱚᱱᱟᱞ ᱠᱟᱛᱷᱟ᱾ ᱛᱚ ᱚᱱᱟᱨᱮ ᱵᱚᱦᱩᱛ ᱵᱟᱲᱟ ᱤᱯᱷᱮᱠᱴ ᱯᱟᱲᱟᱜ ᱠᱟᱱᱟ᱾ ᱡᱩᱫᱤ ᱟᱢ ᱨᱟᱹᱥᱠᱟᱹ ᱠᱟᱛᱷᱟᱢ ᱞᱟᱹᱭᱟ, ᱛᱚᱵᱮ ᱦᱚᱲ ᱠᱚ ᱫᱩᱠ ᱠᱚ ᱵᱩᱡᱷᱟᱹᱣᱟ᱾ ᱡᱩᱫᱤ ᱟᱢ ᱫᱩᱠ ᱠᱟᱛᱷᱟᱢ ᱞᱟᱹᱭᱟ, ᱛᱚ ᱦᱚᱲ ᱨᱟᱹᱥᱠᱟᱹ ᱠᱚ ᱵᱩᱡᱷᱟᱹᱣᱟ᱾ ᱵᱟᱰᱟᱭ ᱵᱩᱡᱽ ᱧᱟᱢᱮᱫ ᱠᱟᱱ ᱜᱮᱭᱟ ᱯᱮ᱾ ᱡᱩᱫᱤ ᱟᱢ ᱨᱟᱹᱥᱠᱟᱹ ᱠᱟᱛᱷᱟᱢ ᱞᱟᱹᱭᱟ, ᱟᱯᱱᱟᱨ ᱩᱯᱚᱨ ᱨᱮᱱᱟᱜ ᱨᱟᱹᱥᱠᱟᱹ ᱠᱟᱛᱷᱟ, ᱡᱮ ᱢᱮᱱᱛᱮ, "I am very happy, I am very happy", ᱟᱹᱰᱤ ᱱᱟᱯᱟᱭᱮᱢ ᱵᱩᱡᱷᱟᱹᱣ ᱮᱫᱟ, ᱟᱹᱰᱤ ᱨᱟᱹᱥᱠᱟᱹ᱾ ᱟᱢ ᱦᱟᱱᱛᱮᱢ ᱪᱟᱞᱟᱣ ᱞᱮᱱᱟ, ᱱᱚᱛᱮᱢ ᱪᱟᱞᱟᱣ ᱞᱮᱱᱟ, ᱦᱟᱱᱛᱮᱢ ᱤᱱᱡᱚᱭ ᱠᱮᱫᱟ, ᱱᱚᱛᱮᱢ ᱤᱱᱡᱚᱭ ᱠᱮᱫᱟ, ᱟᱨ ᱵᱚᱦᱩᱛ ᱤᱱᱡᱚᱭ ᱠᱮᱫᱟᱢ, ᱟᱨᱮᱢ ᱞᱟᱹᱭ ᱵᱟᱲᱟᱭᱮᱫᱟ, ᱛᱚ ᱦᱚᱲ ᱟᱹᱰᱤᱜᱟᱱ ᱫᱩᱠ ᱠᱚ ᱵᱩᱡᱷᱟᱹᱣᱟ᱾ ᱢᱮᱱ ᱠᱚ, "ᱥᱟᱞᱟ ᱭᱮ ᱠᱟᱢ ᱠᱤᱭᱟ ᱠᱮᱥᱮ ᱵᱮ?" ᱢᱟᱱᱮ ᱡᱟᱦᱟᱱᱟᱜ ᱜᱮᱢ ᱪᱤᱠᱟᱹᱭᱮᱫᱟ ᱥᱮ, ᱛᱚ ᱩᱱᱠᱩ ᱠᱚ ᱢᱮᱱᱟ, "ᱱᱩᱭ ᱪᱤᱠᱟᱹᱛᱮ?" ᱨᱟᱹᱥᱠᱟᱹ ᱠᱟᱛᱷᱟ ᱨᱮᱱᱟᱜ ᱢᱮᱱ ᱠᱷᱟᱡ, ᱢᱟᱱ ᱞᱤᱭᱟ ᱡᱩᱫᱤ ᱟᱢ ᱟᱹᱰᱤ ᱨᱟᱹᱥᱠᱟᱹ ᱨᱮ ᱢᱮᱱᱟᱢᱟ, ᱟᱢᱟᱜ ᱚᱲᱟᱜ ᱨᱮ ᱫᱷᱚᱱ ᱢᱮᱱᱟᱜᱼᱟ, ᱫᱚᱣᱞᱚᱛ ᱢᱮᱱᱟᱜᱼᱟ, ᱯᱚᱭᱥᱟ ᱢᱮᱱᱟᱜᱼᱟ, ᱴᱟᱠᱟ ᱢᱮᱱᱟᱜᱼᱟ, ᱜᱟᱹᱰᱤ ᱢᱮᱱᱟᱜᱼᱟ, ᱦᱚᱱᱰᱟ ᱢᱮᱱᱟᱜᱼᱟ, ᱞᱳᱱ ᱯᱷᱳᱱ ᱢᱮᱱᱟᱜᱼᱟ, ᱡᱟᱦᱟᱱ ᱠᱤᱪᱷᱩ ᱜᱮ ᱢᱮᱱᱟᱜᱼᱟ, ᱢᱮᱱᱠᱷᱟᱱ ᱟᱢ ᱡᱚᱠᱷᱚᱱᱮᱢ ᱞᱟᱹᱭ ᱵᱟᱲᱟᱭᱮᱫᱟ ᱡᱮ ᱢᱮᱱᱛᱮ ᱤᱧᱟᱹᱜ ᱱᱚᱣᱟ ᱢᱮᱱᱟᱜᱼᱟ, ᱦᱟᱱᱟ ᱢᱮᱱᱟᱜᱼᱟ, ᱟᱹᱰᱤ ᱨᱟᱹᱥᱠᱟᱹ ᱨᱤᱧ ᱛᱟᱦᱮᱱ ᱠᱟᱱᱟ, ᱞᱩᱜᱩᱜ ᱟᱴᱮᱫ ᱨᱤᱧ ᱜᱤᱛᱤᱡ ᱠᱟᱱᱟ, ᱞᱳᱱ ᱯᱷᱳᱱᱮᱢ ᱞᱟᱹᱭᱟ, ᱛᱚ ᱢᱮᱱ ᱠᱚ, ᱟᱦ, ᱢᱟᱱᱮ ᱟᱢᱮᱢ ᱞᱟᱹᱭᱟ ᱵᱚᱞᱮ ᱤᱧ ᱫᱚ ᱟᱹᱰᱤ ᱨᱟᱭᱤᱥ ᱦᱚᱲ ᱠᱟᱹᱱᱟᱹᱧ᱾ ᱛᱚ ᱪᱮᱫ ᱦᱩᱭᱩᱜᱼᱟ? ᱟᱢ ᱪᱮᱛᱟᱱ ᱨᱮ ᱱᱚᱣᱟ ᱤᱯᱷᱮᱠᱴ ᱯᱟᱲᱟᱜᱼᱟ ᱡᱮ ᱢᱮᱱᱛᱮ ᱡᱟᱦᱟᱸ ᱛᱤᱱᱟᱹᱜ ᱜᱮ ᱵᱟᱹᱠᱤ ᱦᱚᱲ ᱢᱮᱱᱟᱜ ᱠᱚᱣᱟ, ᱩᱱᱠᱩ ᱫᱚ ᱥᱟᱞᱟ ᱟᱹᱰᱤ ᱠᱚ ᱫᱩᱠᱩᱜᱼᱟ᱾ ᱟᱵ ᱭᱮ ᱦᱩᱣᱟ, ᱡᱚᱠᱷᱚᱱ ᱟᱢ ᱨᱟᱹᱥᱠᱟᱹ ᱠᱟᱛᱷᱟᱢ, ᱨᱟᱹᱥᱠᱟᱹ ᱠᱟᱛᱷᱟ ᱦᱚᱸ ᱢᱤᱫᱴᱮᱱ ᱯᱟᱨᱥᱚᱱᱟᱞ ᱠᱟᱛᱷᱟ ᱠᱟᱱ ᱜᱮᱭᱟ᱾ ᱟᱢ ᱩᱯᱚᱨ ᱨᱮ ᱪᱮᱫ ᱯᱟᱨᱥᱚᱱᱟᱞ ᱠᱟᱛᱷᱟ ᱠᱟᱱᱟ, ᱨᱟᱹᱥᱠᱟᱹ ᱠᱟᱛᱷᱟ ᱦᱚᱸ ᱵᱚᱦᱩᱛ ᱯᱟᱨᱥᱚᱱᱟᱞ ᱠᱟᱛᱷᱟ ᱠᱟᱱᱟ᱾ ᱡᱮ ᱢᱮᱱᱛᱮ ᱚᱱᱟ ᱦᱚᱲ ᱪᱮᱛᱟᱱ ᱨᱮ ᱭᱟ ᱯᱷᱤᱨ ᱦᱚᱲ ᱦᱟᱱᱛᱮ ᱱᱟᱛᱮ ᱵᱟᱝ ᱞᱟᱹᱭ ᱫᱚᱨᱠᱟᱨ᱾ ᱡᱟᱦᱟᱸ ᱜᱮ ᱦᱩᱭᱩᱜ, ᱦᱩᱭᱩᱜᱼᱟ, ᱢᱮᱱᱠᱷᱟᱱ ᱞᱟᱹᱭ ᱵᱟᱝ ᱫᱚᱨᱠᱟᱨ ᱡᱮ ᱢᱮᱱᱛᱮ ᱤᱧ ᱤᱱᱟᱹᱜ ᱨᱟᱹᱥᱠᱟᱹ ᱨᱮ᱾ ᱵᱚᱦᱩᱛ ᱦᱚᱲ ᱟᱠᱚᱣᱟᱜ ᱯᱟᱨᱥᱚᱱᱟᱞ ᱠᱟᱛᱷᱟ ᱠᱚ ᱞᱟᱹᱭ ᱵᱟᱲᱟᱭ ᱛᱟᱦᱮᱱᱟ᱾ ᱤᱧ ᱵᱟᱹᱧ ᱢᱮᱱᱫᱟ ᱡᱮ ᱢᱮᱱᱛᱮ ᱟᱢ ᱥᱳᱥᱟᱞ ᱢᱤᱰᱤᱭᱟ ᱨᱮᱜᱮ ᱞᱟᱹᱭ ᱢᱮ᱾ ᱟᱯᱮ ᱟᱰᱮ ᱯᱟᱥᱮ ᱦᱟᱹᱱᱤ ᱱᱟᱹᱭ ᱜᱟᱛᱮ ᱠᱚᱲᱟ ᱜᱟᱛᱮ ᱠᱩᱲᱤ ᱥᱟᱶ ᱛᱮᱯᱮ ᱥᱮᱭᱟᱨ ᱵᱟᱲᱟᱭ ᱛᱟᱦᱮᱱᱟ ᱟᱯᱮᱭᱟᱜ ᱯᱟᱨᱥᱚᱱᱟᱞ ᱠᱟᱛᱷᱟ᱾ ᱛᱚ ᱱᱚᱣᱟ ᱨᱮ ᱪᱮᱫ ᱵᱟᱲᱟ ᱤᱯᱷᱮᱠᱴ ᱯᱟᱲᱟᱜ ᱠᱟᱱᱟ? ᱡᱩᱫᱤ ᱟᱢ ᱨᱟᱹᱥᱠᱟᱹ ᱠᱟᱛᱷᱟᱢ ᱞᱟᱹᱭ ᱫᱟ ᱥᱮ, ᱛᱚᱵᱮ ᱪᱮᱫ ᱞᱮᱠᱟ ᱦᱩᱭᱩᱜ ᱠᱟᱱᱟ? ᱡᱟᱦᱟᱸᱭ ᱦᱚᱲ ᱴᱷᱮᱱ ᱨᱟᱹᱥᱠᱟᱹ ᱠᱟᱛᱷᱟᱢ ᱞᱟᱹᱭ ᱠᱮᱫᱟ, ᱛᱚ ᱚᱸᱰᱮ ᱫᱚ ᱩᱱᱤ ᱴᱷᱤᱠ ᱜᱮ ᱵᱩᱡᱷᱟᱹᱣᱟᱭ᱾ ᱴᱷᱤᱠ, ᱨᱟᱹᱥᱠᱟᱹ ᱠᱟᱛᱷᱟ᱾ ᱩᱱᱤ ᱦᱚᱸ ᱚᱸᱰᱮ ᱫᱚ ᱟᱢ ᱪᱮᱫ ᱞᱮᱠᱟ ᱨᱟᱹᱥᱠᱟᱹ ᱢᱮᱱᱟᱢᱟ, ᱩᱱᱤ ᱦᱚᱸ ᱟᱹᱰᱤ ᱨᱟᱹᱥᱠᱟᱹᱭ ᱵᱩᱡᱷᱟᱹᱣᱟ᱾ ᱯᱩᱨᱟᱹ ᱵᱮᱱ ᱠᱚᱠᱮ ᱵᱟᱲᱟᱭᱟ, ᱯᱩᱨᱟᱹ ᱵᱮᱱ ᱨᱟᱹᱥᱠᱟᱹ ᱵᱟᱲᱟᱭᱟ, ᱦᱟᱱᱟᱢ ᱧᱩ ᱦᱚᱪᱚᱭᱮᱭᱟ, ᱱᱚᱣᱟᱢ ᱧᱩ ᱦᱚᱪᱚᱭᱮᱭᱟ, ᱢᱟᱱᱮ हम बहुत एंजॉय करते हैं यार, हम बहुत रईस हैं, ᱤᱧᱟᱹᱜ ᱥᱟᱱᱟᱢ ᱠᱤᱪᱷᱩ ᱢᱮᱱᱟᱜᱼᱟ, ᱟᱹᱰᱤ ᱢᱟᱡᱟᱢ ᱵᱩᱡᱷᱟᱹᱣᱟ᱾ ᱟᱨ ᱡᱚᱵᱠᱤ ᱟᱢ ᱥᱟᱶᱛᱮ ᱡᱟᱦᱟᱸᱭ ᱦᱚᱲᱮ ᱛᱟᱦᱮᱱᱟ, ᱛᱚᱠᱷᱚᱱ ᱫᱚ ᱩᱱᱤ ᱦᱚᱸ ᱟᱹᱰᱤ ᱨᱟᱹᱥᱠᱟᱹ ᱜᱮᱭ ᱵᱩᱡᱷᱟᱹᱣᱟ, ᱟᱹᱰᱤ ᱢᱟᱡᱟ ᱜᱮ᱾ ᱚᱱᱟ ᱫᱚ ᱟᱢ ᱫᱮᱠᱷᱟᱣᱴ ᱞᱟᱹᱜᱤᱫ, ᱟᱢ ᱨᱟᱹᱥᱠᱟᱹ ᱢᱮᱱᱟᱢᱟ, ᱚᱱᱟ ᱠᱷᱟᱹᱛᱤᱨ ᱩᱱᱤ ᱦᱚᱸ ᱨᱟᱹᱥᱠᱟᱹ ᱢᱮᱱᱟᱭᱟ ᱟᱢ ᱠᱷᱟᱹᱛᱤᱨ ᱛᱮ᱾ ᱟᱨ ᱡᱚᱠᱷᱚᱱ ᱟᱢᱮᱢ ᱵᱷᱮᱜᱮᱫᱚᱜ ᱠᱟᱱᱟ ᱩᱱᱤ ᱴᱷᱮᱡ ᱠᱷᱚᱡ, ᱟᱢ ᱪᱟᱞᱟᱜ ᱠᱟᱱᱟ ᱟᱢᱟᱜ ᱚᱲᱟᱜ, ᱩᱱᱤ ᱪᱟᱞᱟᱜ ᱠᱟᱱᱟᱭ ᱟᱭᱟᱜ ᱚᱲᱟᱜ, ᱛᱚᱠᱷᱚᱱ ᱵᱮᱱ ᱪᱟᱞᱟᱜ ᱠᱟᱱᱟ᱾ ᱛᱚ ᱪᱟᱞᱟᱣ ᱠᱟᱨᱱᱮ ᱠᱮ ᱵᱟᱫ ᱡᱟᱦᱟᱸᱭ ᱦᱚᱲ ᱜᱮ, ᱠᱚᱲᱟᱭ ᱦᱳᱠ, ᱠᱩᱲᱤ ᱦᱳᱠ, ᱜᱟᱛᱮ ᱠᱚᱲᱟ, ᱜᱟᱛᱮ ᱠᱩᱲᱤ, ᱭᱟ ᱯᱷᱤᱨ ᱮᱴᱟᱜ ᱵᱟᱵᱟ ᱦᱚᱲ, ᱟᱭᱳ ᱦᱚᱲ, ᱥᱮ ᱡᱟᱦᱟᱸᱭ ᱜᱮ, ᱢᱟᱱᱮ ᱦᱚᱲ ᱥᱮ ᱢᱚᱛᱞᱚᱵ᱾ ᱛᱚ ᱪᱮᱫ ᱞᱮᱠᱟ ᱟᱢ ᱩᱱᱤᱢ ᱞᱟᱹᱭ ᱟᱫᱮᱭᱟ ᱟᱢᱟᱜ ᱥᱟᱹᱨᱤ ᱠᱟᱛᱷᱟ, ᱛᱚ ᱪᱮᱫ ᱩᱱᱤ ᱫᱚ ᱢᱟᱱᱮ ᱛᱚᱠᱷᱚᱱ ᱫᱚ ᱟᱢ ᱥᱟᱶᱛᱮ ᱟᱹᱰᱤ ᱨᱟᱹᱥᱠᱟᱹ ᱵᱩᱡᱷᱟᱹᱣ ᱠᱮᱫᱟᱭ᱾ ᱚᱲᱟᱜ ᱮᱢ ᱪᱟᱞᱟᱣᱱᱟ, ᱩᱱᱤ ᱦᱚᱸᱭ ᱪᱟᱞᱟᱣᱱᱟᱭ᱾ ᱛᱚ ᱪᱮᱫ ᱪᱟᱞᱟᱣ ᱠᱟᱛᱮ ᱪᱮᱫ ᱦᱩᱭᱩᱜᱼᱟ? ᱩᱱᱤ ᱫᱚ ᱟᱭᱟᱜ ᱚᱲᱟᱜ ᱪᱟᱞᱟᱣ ᱠᱟᱛᱮ ᱯᱩᱨᱟᱹ ᱨᱟᱸᱜᱟᱣ ᱮ ᱵᱩᱡᱷᱟᱹᱣᱟᱭ᱾ ᱮᱢᱚᱱᱮ ᱨᱟᱸᱜᱟᱜ ᱟᱭ, ᱢᱮᱱᱮ, "ᱥᱟᱞᱟ ᱩᱱᱤ ᱪᱤᱠᱟ ᱠᱮᱫᱟ ᱪᱤᱠᱟᱛᱮ? ᱱᱚᱣᱟ ᱤᱱᱟᱹ ᱨᱟᱹᱥᱠᱟᱹ ᱨᱮ ᱢᱮᱱᱟᱭ ᱪᱤᱠᱟᱛᱮ? ᱜᱟᱹᱰᱤ, ᱞᱳᱱ, ᱯᱷᱳᱱ, ᱫᱷᱚᱱ, ᱫᱚᱞᱚᱛ, ᱦᱟᱱᱟ ᱱᱚᱣᱟ ᱟᱨᱡᱟᱣ ᱠᱮᱫᱟᱭ ᱪᱤᱠᱟᱛᱮ?" ᱛᱚ ᱩᱱᱤ ᱵᱩᱡᱽ ᱧᱟᱢᱱᱟ ᱟᱨ ᱟᱢᱟᱜ ᱚᱱᱟ ᱞᱟᱸᱫᱩᱲ ᱵᱩᱫᱽᱫᱷᱤ ᱞᱟᱜᱟᱣᱟᱭ, ᱚᱱᱟ ᱟᱢᱟᱜ ᱨᱟᱹᱯᱩᱫ ᱵᱩᱫᱽᱫᱷᱤ ᱞᱟᱜᱟᱣᱟᱭ, ᱟᱢ ᱧᱩᱨᱩ ᱵᱩᱫᱽᱫᱷᱤ ᱞᱟᱜᱟᱣᱟᱭ᱾ ᱡᱚᱵᱠᱤ ᱩᱱᱤ ᱵᱟᱭ ᱥᱳᱪᱟᱹᱣᱟᱭ ᱡᱮ ᱢᱮᱱᱛᱮ ᱩᱱᱤ ᱪᱮᱫ ᱞᱮᱠᱟ ᱦᱩᱭᱮᱱ ᱛᱟᱭᱟ, ᱤᱧ ᱦᱚᱸ ᱚᱱᱠᱟ ᱜᱮ ᱦᱩᱭᱩᱜ ᱛᱤᱧ ᱢᱟ, ᱤᱧ ᱦᱚᱸᱧ ᱚᱱᱠᱟᱭ ᱢᱟ᱾ ᱛᱚ ᱢᱟᱱᱮ ᱡᱚᱠᱷᱚᱱ ᱟᱢ, ᱢᱟᱱᱮ ᱟᱢ ᱨᱟᱹᱥᱠᱟᱹ ᱨᱮᱢ ᱛᱟᱦᱮᱱᱟ, ᱛᱚ ᱩᱱᱤ ᱛᱷᱚᱲᱟ ᱫᱩᱠᱮ ᱵᱩᱡᱷᱟᱹᱣᱟᱭ᱾ ᱟᱨ ᱫᱩᱠᱮ ᱵᱩᱡᱷᱟᱹᱣ ᱠᱷᱟᱱ ᱩᱱᱤ ᱟᱹᱰᱤ ᱨᱟᱸᱜᱟᱣ ᱮ ᱵᱩᱡᱷᱟᱹᱣᱟᱭ᱾ ᱟᱨ ᱢᱮᱱᱟ, "ᱩᱱᱤ ᱪᱤᱠᱟᱛᱮ ᱱᱚᱝᱠᱟ ᱦᱩᱭᱮᱱ ᱛᱟᱭᱟ, ᱪᱤᱠᱟᱛᱮ ᱵᱟᱝ?" ᱛᱚ ᱟᱹᱰᱤ ᱨᱟᱸᱜᱟᱣ, ᱟᱹᱰᱤ ᱟᱥᱠᱮᱛᱮ ᱵᱩᱡᱷᱟᱹᱣᱟᱭ, ᱢᱟᱱᱮ, "ᱥᱟᱞᱟ ᱱᱩᱭ ᱪᱮᱫ ᱞᱮᱠᱟᱛᱮᱧ ᱧᱩᱨᱩᱭᱮᱭᱟ?" ᱛᱚ ᱚᱱᱠᱟᱱ ᱦᱚᱲ ᱢᱮᱱᱟᱜ ᱠᱚᱣᱟ ᱵᱷᱟᱹᱭ᱾ ᱟᱨ ᱯᱮ ᱧᱮᱞ ᱧᱟᱢᱮᱫ ᱠᱟᱱ ᱜᱮᱭᱟ, ᱟᱯᱮ ᱛᱟᱞᱟᱨᱮ ᱮᱠᱫᱚᱢ ᱱᱤᱥᱪᱚᱭ ᱠᱮ ᱱᱤᱥᱪᱚᱭ ᱦᱤᱡᱩᱜ ᱠᱟᱱ ᱜᱮᱭᱟ ᱡᱟᱹᱱᱤᱡ, ᱡᱮ ᱱᱚᱝᱠᱟᱱ ᱦᱚᱲ ᱡᱟᱹᱨᱩᱲ ᱢᱮᱱᱟᱜ ᱠᱚᱜᱮᱭᱟ, ᱡᱟᱦᱟᱸᱭ ᱫᱚ ᱡᱟᱦᱟᱸᱭ ᱦᱚᱲ ᱨᱟᱹᱥᱠᱟᱹ ᱠᱟᱛᱷᱟᱢ ᱞᱟᱹᱭᱟ, ᱛᱚᱵᱮ ᱩᱱᱤ ᱟᱹᱰᱤ ᱫᱩᱠ ᱮ ᱵᱩᱡᱷᱟᱹᱣᱟᱭ᱾ ᱟᱨ ᱫᱩᱠ ᱟᱹᱭᱠᱟᱹᱣ ᱠᱷᱟᱹᱛᱤᱨ ᱛᱮ ᱟᱢ ᱪᱮᱫ ᱞᱮᱠᱟ ᱠᱟᱛᱮ ᱟᱢᱮ ᱞᱟᱛᱟᱨ ᱥᱮᱫ ᱧᱩᱨ ᱢᱮᱭᱟ, ᱱᱚᱣᱟ ᱨᱮᱱᱟᱜ ᱪᱮᱥᱴᱟᱭᱟ᱾ ᱱᱚᱣᱟ ᱫᱚ ᱦᱩᱭᱱᱟ ᱣᱟᱱ ᱯᱚᱭᱮᱱᱴ ᱠᱟᱛᱷᱟ ᱦᱩᱭᱱᱟ᱾ ᱴᱷᱤᱠ ᱜᱮᱭᱟ, ᱱᱚᱣᱟ ᱫᱚ ᱨᱟᱹᱥᱠᱟᱹ᱾ ᱟᱜᱟᱨ ᱡᱩᱫᱤ ᱟᱢ ᱨᱟᱹᱥᱠᱟᱹᱢ ᱛᱟᱦᱮᱱ ᱠᱷᱟᱡ, ᱱᱚᱜᱼᱚ ᱱᱚᱝᱠᱟ ᱤᱯᱷᱮᱠᱴ ᱯᱟᱲᱟᱜ ᱛᱟᱦᱮᱱᱟ ᱯᱟᱨᱥᱚᱱᱟᱞ ᱠᱟᱛᱷᱟ ᱨᱮ᱾ ᱚᱱᱟᱛᱮ ᱯᱟᱨᱥᱚᱱᱟᱞ ᱠᱟᱛᱷᱟ ᱨᱮᱱᱟᱜ ᱡᱟᱦᱟᱸ ᱛᱤᱱᱟᱹᱜ ᱜᱮ ᱢᱮᱱᱟᱜ, ᱟᱢ ᱨᱟᱹᱥᱠᱟᱹ ᱠᱟᱛᱷᱟ ᱢᱮᱱᱟᱜ, ᱫᱩᱠ ᱠᱟᱛᱷᱟ ᱢᱮᱱᱟᱜ, ᱟᱞᱚᱢ ᱥᱮᱭᱟᱨᱟ᱾ ᱟᱨ ᱱᱤᱛᱤᱧ ᱞᱟᱹᱭ ᱠᱷᱟᱱ ᱫᱚ ᱫᱩᱠ ᱠᱟᱛᱷᱟ ᱨᱮᱱᱟᱜ, ᱫᱩᱠ ᱠᱟᱛᱷᱟ ᱨᱮᱱᱟᱜ ᱫᱚ ᱱᱚᱣᱟ ᱠᱟᱱᱟ, ᱟᱜᱟᱨ ᱡᱩᱫᱤ ᱟᱢ ᱟᱢᱟᱜ ᱫᱩᱠ ᱠᱟᱛᱷᱟ ᱡᱟᱦᱟᱸ ᱨᱮᱢ ᱞᱟᱹᱭᱫᱟ, ᱴᱷᱤᱠ ᱜᱮᱭᱟ, ᱥᱚᱵᱥᱮ ᱯᱮᱦᱞᱮ ᱚᱱᱟ ᱯᱮ ᱟᱸᱡᱚᱢ ᱠᱮᱫᱟ, ᱵᱟᱯᱮ ᱟᱸᱡᱚᱢ ᱠᱟᱜ ᱠᱷᱟᱡ ᱫᱚ ᱦᱟᱸᱜ ᱱᱚᱣᱟ ᱵᱷᱤᱰᱤᱭᱳ ᱢᱩᱪᱟᱹᱫ ᱠᱟᱛᱮ ᱟᱨ ᱢᱤᱫ ᱫᱷᱟᱣ ᱯᱮ ᱟᱸᱡᱚᱢᱟ ᱦᱟᱸᱜ ᱫᱚᱦᱲᱟ ᱛᱮ, ᱛᱚ ᱵᱩᱡᱽ ᱧᱟᱢ ᱯᱮ ᱠᱟᱛᱷᱟ ᱫᱚ᱾ ᱟᱨ ᱯᱮ ᱵᱩᱡᱽ ᱧᱟᱢ ᱠᱮᱫ ᱠᱷᱟᱡ ᱛᱚ ᱵᱷᱟᱞᱮ ᱜᱮ᱾ ᱡᱮ ᱢᱮᱱᱛᱮ ᱨᱟᱹᱥᱠᱟᱹ ᱡᱚᱠᱷᱚᱱᱮᱢ ᱛᱟᱦᱮᱱᱟ ᱟᱨ ᱡᱟᱦᱟᱸᱭ ᱦᱚᱲᱮᱢ ᱨᱟᱹᱥᱠᱟᱹ ᱠᱟᱛᱷᱟᱢ ᱞᱟᱹᱭᱟ, ᱛᱚ ᱛᱚᱠᱷᱚᱱ ᱨᱟᱹᱥᱠᱟᱹᱭ ᱵᱩᱡᱷᱟᱹᱣᱟᱭ᱾ ᱟᱢ ᱥᱟᱶᱛᱮ, ᱟᱢ ᱥᱩᱨ ᱨᱮ ᱛᱟᱦᱮᱱᱟ, ᱛᱚᱠᱷᱚᱱ ᱨᱟᱹᱥᱠᱟᱹ᱾ ᱟᱨ ᱡᱚᱠᱷᱚᱱᱮ ᱪᱟᱞᱟᱜᱼᱟᱭ, ᱟᱫᱚ ᱛᱚᱠᱷᱚᱱ ᱫᱚ ᱟᱹᱰᱤ ᱫᱩᱠᱮ ᱟᱹᱭᱠᱟᱹᱣᱟᱭ᱾ ᱤᱱᱟᱹᱜ ᱫᱩᱠᱮ ᱟᱹᱭᱠᱟᱹᱣᱟᱭ, ᱵᱩᱡᱷᱟᱹᱜ ᱠᱟᱱᱟ ᱟᱡ ᱜᱮ ᱡᱚᱞᱚᱱ ᱤᱫᱤᱜ ᱠᱟᱱ ᱞᱮᱠᱟ᱾ ᱟᱢᱮᱢ ᱨᱟᱹᱥᱠᱟᱹᱜ ᱠᱟᱱ ᱠᱷᱟᱡ ᱫᱚ ᱩᱱᱤ ᱡᱚᱞᱚᱱᱮ ᱵᱩᱡᱟ᱾ ᱟᱨ ᱡᱚᱵᱠᱤ ᱟᱢᱟᱜ ᱨᱟᱹᱥᱠᱟᱹ ᱫᱚ ᱟᱢᱟᱜ ᱠᱟᱹᱲᱤ ᱢᱮᱦᱱᱚᱛ ᱛᱟᱦᱮᱸ ᱠᱟᱱᱟ, ᱟᱢᱟᱜ ᱞᱮᱵᱟᱨ ᱦᱟᱨᱰ ᱛᱟᱦᱮᱸ ᱠᱟᱱᱟ, ᱟᱢ ᱤᱱᱟᱹᱜ ᱮᱢ ᱯᱚᱨᱤᱥᱨᱚᱢ ᱠᱟᱫᱟ, ᱛᱚᱵᱮ ᱟᱱᱮ ᱦᱮᱡ ᱠᱟᱱᱟ ᱟᱢ ᱴᱷᱮᱱ ᱨᱟᱹᱥᱠᱟᱹ᱾ ᱟᱨ ᱱᱤᱛᱤᱧ ᱠᱟᱛᱷᱟᱭ ᱠᱷᱟᱡ ᱫᱚ ᱫᱩᱠ ᱨᱮᱱᱟᱜ ᱠᱟᱛᱷᱟ, ᱡᱟᱦᱟᱸᱭ ᱦᱚᱲ ᱟᱭᱟᱜ ᱯᱟᱨᱥᱚᱱᱟᱞ ᱠᱟᱛᱷᱟ ᱠᱟᱱᱟ, ᱟᱭᱟᱜ ᱫᱩᱠ ᱠᱟᱛᱷᱟ ᱠᱟᱱᱟ, ᱫᱷᱮᱭᱟᱱ ᱛᱮᱯᱮ ᱟᱸᱡᱚᱢᱟ, ᱟᱭᱟᱜ ᱯᱟᱨᱥᱚᱱᱟᱞ ᱠᱟᱛᱷᱟ ᱠᱟᱱᱟ, ᱫᱩᱠ ᱠᱟᱛᱷᱟ ᱠᱟᱱᱟ, ᱛᱚ ᱚᱱᱟ ᱡᱩᱫᱤ ᱡᱟᱦᱟᱸᱭ ᱴᱷᱮᱱ ᱮᱢ ᱞᱟᱹᱭᱟ, ᱥᱮᱭᱟᱨᱟᱢ, ᱛᱚ ᱚᱱᱟᱛᱮ ᱤᱧ ᱫᱩᱧ ᱢᱮᱱᱟ, ᱟᱞᱚᱢ ᱥᱮᱭᱟᱨᱟ, ᱟᱞᱚᱢ ᱞᱟᱹᱭᱟ᱾ ᱚᱱᱟ ᱢᱟ ᱞᱟᱦᱟ ᱨᱮᱜᱮᱧ ᱞᱟᱹᱭ ᱠᱮᱫ ᱡᱮ ᱟᱯᱱᱟᱨ ᱯᱟᱨᱥᱚᱱᱟᱞ ᱠᱟᱛᱷᱟ ᱡᱟᱦᱟᱸ ᱠᱟᱛᱷᱟ ᱠᱟᱱ ᱜᱮ, ᱢᱚᱡᱽ ᱠᱟᱛᱷᱟ ᱠᱟᱱ, ᱵᱟᱹᱲᱤᱡ ᱠᱟᱛᱷᱟ ᱠᱟᱱ, ᱨᱟᱹᱥᱠᱟᱹ ᱠᱟᱛᱷᱟ ᱠᱟᱱ, ᱫᱩᱠ ᱠᱟᱛᱷᱟ ᱠᱟᱱ, ᱛᱤᱥ ᱨᱮᱦᱚᱸ ᱟᱞᱚᱢ ᱪᱟᱨᱪᱟᱭᱟ᱾ ᱛᱚ ᱫᱩᱠ ᱠᱟᱛᱷᱟ ᱨᱮᱱᱟᱜ ᱤᱧ ᱠᱟᱛᱷᱟᱭ ᱠᱷᱟᱡ, ᱟᱨ ᱢᱤᱫ ᱫᱷᱟᱣ ᱤᱧ ᱫᱚᱦᱲᱟᱭᱮᱫᱟ, ᱟᱥᱠᱮᱛ ᱟᱞᱚᱯᱮ ᱟᱹᱭᱠᱟᱹᱣᱟ, ᱵᱳᱨᱤᱝ ᱟᱞᱚᱯᱮ ᱟᱹᱭᱠᱟᱹᱣᱟ, ᱠᱟᱛᱷᱟ ᱫᱚ ᱟᱸᱡᱚᱢ ᱢᱩᱪᱟᱹᱫ ᱯᱮ, ᱟᱹᱰᱤ ᱱᱟᱯᱟᱭ ᱠᱟᱛᱷᱟ ᱠᱟᱱᱟ᱾ ᱡᱩᱫᱤ ᱫᱩᱠ ᱠᱟᱛᱷᱟ ᱠᱟᱱᱟ, ᱡᱩᱫᱤ ᱡᱟᱦᱟᱸᱭ ᱦᱚᱲ ᱴᱷᱮᱱ ᱮᱢ ᱞᱟᱹᱭᱫᱟ, ᱛᱚᱵᱮ ᱩᱱ ᱡᱚᱠᱷᱮᱡ ᱜᱮ ᱩᱱᱤ ᱫᱩᱠ ᱮ ᱟᱹᱭᱠᱟᱹᱣᱟᱭ, ᱭᱟ ᱯᱷᱤᱨ ᱟᱢ ᱴᱷᱮᱱ ᱮᱠᱴᱤᱝ ᱟᱭ, ᱭᱟ ᱯᱷᱤᱨ ᱟᱢ ᱥᱟᱶᱛᱮ ᱟᱢ ᱪᱮᱫ ᱞᱮᱠᱟᱢ ᱛᱟᱦᱮᱱᱟ ᱚᱱᱠᱟᱭ ᱧᱮᱞᱚᱜᱼᱟᱭ᱾ ᱡᱮ ᱟᱢ ᱨᱟᱹᱥᱠᱟᱹ ᱠᱟᱛᱷᱟᱢ ᱞᱟᱹᱭ ᱠᱷᱟᱡ ᱩᱱᱤ ᱦᱚᱸ ᱨᱟᱹᱥᱠᱟᱹᱭ ᱵᱩᱡᱷᱟᱹᱣᱟ, ᱟᱦ, ᱵᱟᱲᱠᱤ ᱢᱟᱡᱟ ᱭᱟ ᱵᱟᱹᱲᱤ ᱢᱟᱡᱟ᱾ ᱮᱱᱰ ᱱᱮᱠᱥᱴ, ᱡᱩᱫᱤ ᱟᱢ ᱫᱩᱠ ᱨᱮᱱᱟᱜ ᱜᱮᱢ ᱞᱟᱹᱭᱟᱭ ᱠᱟᱱᱟ, ᱛᱚ ᱛᱤᱱ ᱜᱷᱟᱹᱲᱤᱡ ᱟᱢ ᱫᱩᱠ ᱨᱮᱱᱟᱜ ᱮᱢ ᱞᱟᱹᱭ ᱠᱟᱱᱟ, ᱩᱱ ᱦᱟᱹᱵᱤᱡ ᱩᱱᱤ ᱦᱚᱸ ᱫᱩᱠ ᱮ ᱵᱩᱡᱷᱟᱹᱣᱟ᱾ ᱵᱚᱨᱪᱚᱝ ᱢᱮᱫ ᱫᱟᱜ ᱠᱚᱭ ᱡᱚᱨᱚᱭᱟ, ᱢᱟᱱᱮ, ᱳ ᱦᱟ, ᱦᱟᱭ ᱨᱮ, ᱟᱢ ᱫᱚ ᱱᱤᱱᱟᱹᱜ ᱫᱩᱠ ᱨᱮᱢ ᱯᱟᱲᱟᱣᱱᱟ, ᱦᱟᱭ ᱨᱮ, ᱦᱟᱭ ᱨᱮ, ᱦᱟᱭ ᱨᱮ᱾ ᱛᱚ ᱱᱚᱜᱼᱚ ᱱᱚᱝᱠᱟ ᱟᱢ ᱪᱮᱛᱟᱱ ᱨᱮ ᱫᱩᱠ, ᱢᱟᱭᱟ ᱢᱩᱭᱩᱜᱚᱜᱼᱟᱭ ᱟᱢ ᱴᱷᱮᱱ, ᱟᱢ ᱪᱮᱛᱟᱱ ᱨᱮ᱾ ᱵᱟᱝᱢᱟ ᱟᱡ ᱦᱚᱸ ᱵᱚᱦᱩᱛ ᱟᱱᱫᱟᱨ ᱨᱮ ᱵᱚᱦᱩᱛ ᱯᱷᱤᱞᱤᱝ ᱮ ᱦᱟᱨᱴᱟᱭ, ᱡᱮ ᱢᱮᱱᱛᱮ, "ᱟᱭ ᱨᱮ, ᱱᱤᱝᱠᱟ ᱦᱟᱞᱚᱛ ᱦᱩᱭᱮᱱ ᱛᱟᱢᱟ ᱟᱢᱟᱜ ᱫᱚ, ᱟᱹᱰᱤ ᱠᱷᱟᱨᱟᱯ᱾" ᱛᱚ ᱟᱹᱰᱤ ᱢᱟᱱᱮ ᱠᱷᱟᱨᱟᱯ ᱵᱩᱡᱷᱟᱹᱜ ᱠᱟᱱᱟ ᱮᱠᱫᱚᱢ᱾ ᱱᱚᱣᱟ ᱫᱚ ᱴᱷᱤᱠ ᱵᱟᱝ ᱦᱩᱭᱩᱜ ᱠᱟᱱᱟ ᱟᱢᱟᱜ ᱞᱟᱭᱤᱯᱷ ᱨᱮ᱾ ᱡᱚᱵᱠᱤ ᱚᱱᱟ ᱠᱚ ᱠᱟᱛᱷᱟ ᱟᱸᱡᱚᱢ ᱠᱟᱛᱮ ᱡᱚᱠᱷᱚᱱ ᱟᱢᱮᱢ ᱪᱟᱞᱟᱜ ᱚᱲᱟᱜ, ᱩᱱᱤ ᱦᱚᱸᱭ ᱪᱟᱞᱟᱜ ᱚᱲᱟᱜ, ᱟᱨ ᱦᱟᱱᱛᱮ ᱱᱟᱛᱮ ᱵᱮᱱ ᱪᱟᱞᱟᱣᱮᱱ ᱜᱮ, ᱟᱫᱚ ᱩᱱᱤ ᱫᱚ ᱚᱲᱟᱜ ᱪᱟᱞᱟᱣ ᱠᱟᱛᱮ ᱫᱚ ᱠᱷᱟᱜ ᱠᱷᱟᱜ ᱞᱟᱸᱫᱟ ᱵᱟᱲᱟᱭᱟ, ᱦᱤ ᱦᱟ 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 ᱦᱟ, ᱯᱩᱨᱟᱹᱭ ᱞᱟᱸᱫᱟ ᱵᱟᱲᱟᱭᱟ, ᱯᱩᱨᱟᱹ ᱢᱟᱡᱟᱭ ᱵᱩᱡᱷᱟᱹᱣᱟᱭ᱾ ᱤᱱᱟᱹᱜ ᱢᱟᱡᱟᱭ ᱵᱩᱡᱷᱟᱹᱣᱟᱭ ᱡᱮ ᱟᱢ ᱛᱤᱱᱟᱹᱜ ᱢᱟᱡᱟ, ᱟᱢ ᱛᱤᱱᱟᱹᱜ ᱵᱟᱝ ᱦᱟᱹᱥᱩᱭᱮᱫ ᱢᱮᱭᱟ, ᱚᱱᱟ ᱠᱷᱚᱡ ᱡᱟᱹᱥᱛᱤ ᱩᱱᱤ ᱢᱟᱡᱟᱭ ᱦᱟᱛᱟᱣᱟᱭ᱾ ᱯᱮ ᱧᱮᱞᱮᱫ ᱠᱟᱱ ᱜᱮᱭᱟ, ᱚᱱᱠᱟ ᱦᱩᱭᱩᱜ ᱠᱟᱱ ᱜᱮᱭᱟ, ᱟᱨ ᱮᱠᱫᱚᱢ ᱱᱤᱦᱟᱹᱛ ᱦᱩᱭᱩᱜ ᱜᱮᱭᱟ᱾ ᱚᱱᱟ ᱤᱭᱟᱹᱛᱮ ᱟᱯᱱᱟᱨ ᱯᱟᱨᱥᱚᱱᱟᱞ ᱠᱟᱛᱷᱟ ᱚᱠᱟ ᱨᱮᱦᱚᱸ ᱟᱞᱚᱯᱮ ᱥᱮᱭᱟᱨᱟ᱾ ᱛᱚ ᱱᱤᱭᱟᱹ ᱤᱱᱯᱷᱚᱨᱢᱮᱥᱚᱱ ᱤᱧ ᱮᱢᱟ ᱯᱮ ᱠᱟᱱᱟ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ ᱤᱧᱟᱹᱜ, ᱦᱩᱭ ᱫᱟᱲᱮᱭᱟᱜᱼᱟ ᱤᱧᱟᱹᱜ ᱠᱟᱛᱷᱟ ᱨᱮ ᱚᱠᱟ ᱴᱷᱮᱡ ᱱᱟᱯᱟᱭ, ᱚᱠᱟ ᱴᱷᱮᱡ ᱵᱟᱹᱲᱤᱡ, ᱤᱧ ᱢᱟᱧ ᱞᱟᱹᱭ ᱠᱮᱫ, ᱚᱱᱟ ᱫᱚ ᱟᱯᱮ ᱜᱮᱯᱮ ᱵᱟᱰᱟᱭ ᱫᱟᱲᱮᱭᱟᱜᱼᱟ ᱡᱮ ᱥᱟᱹᱨᱤ ᱠᱟᱛᱷᱟ ᱪᱮᱫ ᱟᱨ ᱮᱲᱮ ᱠᱟᱛᱷᱟ ᱪᱮᱫ᱾ ᱟᱨ ᱡᱩᱫᱤ ᱱᱟᱯᱟᱭ ᱯᱮ ᱵᱩᱡᱷᱟᱹᱣ ᱠᱮᱫ ᱠᱷᱟᱱ ᱱᱚᱣᱟ ᱠᱟᱛᱷᱟ, ᱛᱚᱵᱮ ᱱᱚᱝᱠᱟ ᱡᱩᱫᱤ ᱦᱟᱞᱚᱛ ᱨᱮ ᱡᱟᱦᱟᱸᱭ ᱦᱚᱲ ᱢᱮᱱᱟᱜ ᱠᱚ ᱠᱷᱟᱡ, ᱟᱯᱮ ᱟᱥᱯᱟᱥ ᱟᱲᱮᱯᱟᱥᱮ, ᱛᱚ ᱩᱱᱠᱩ ᱞᱟᱹᱭ ᱠᱚᱯᱮ ᱟᱯᱮ ᱜᱮ, ᱡᱮ ᱢᱮᱱᱛᱮ ᱥᱟᱹᱨᱤᱜᱮ ᱯᱟᱨᱥᱚᱱᱟᱞ ᱠᱟᱛᱷᱟ ᱫᱚ ᱥᱮᱭᱟᱨ ᱫᱚᱨᱠᱟᱨ ᱵᱟᱝ ᱠᱟᱱᱟ᱾ ᱟᱨ ᱯᱮ ᱧᱮᱞᱮᱫ ᱠᱟᱱ ᱜᱮᱭᱟ, ᱦᱟᱞ ᱯᱷᱤᱞᱦᱟᱞ ᱱᱚᱜᱼᱚ ᱱᱚᱝᱠᱟ ᱯᱟᱨᱥᱚᱱᱟᱞ ᱠᱟᱛᱷᱟ ᱠᱚ ᱥᱮᱭᱟᱨᱚᱜ ᱠᱟᱱ ᱜᱮᱭᱟ᱾ ᱟᱨ ᱥᱳᱥᱟᱞ ᱢᱤᱰᱤᱭᱟ ᱠᱚᱨᱮᱢ ᱟᱯᱞᱳᱰ ᱞᱮᱠᱷᱟᱡ ᱢᱟ ᱟᱹᱰᱤ ᱵᱟᱹᱲᱤᱡ ᱦᱩᱭᱩᱜ᱾ ᱵᱟᱹᱲᱤᱡ ᱢᱚᱛᱞᱚᱵ ᱪᱮᱫ? ᱟᱢ ᱛᱮᱜᱮᱢ ᱵᱟᱰᱟᱭ ᱧᱟᱢᱟ᱾ ᱡᱚᱠᱷᱚᱱ ᱡᱟ ᱦᱤᱞᱳᱜ ᱟᱢᱟᱜ ᱯᱟᱨᱥᱚᱱᱟᱞ ᱠᱟᱛᱷᱟᱢ ᱟᱯᱞᱳᱰᱟ, ᱭᱟ ᱟᱢᱟᱜ ᱯᱟᱨᱥᱚᱱᱟᱞ ᱠᱟᱛᱷᱟᱢ ᱞᱟᱹᱭ ᱵᱟᱲᱟᱭᱟ ᱦᱚᱲ ᱴᱷᱮᱱ, ᱟᱢ ᱩᱱ ᱦᱤᱞᱳᱜ ᱜᱮᱢ ᱵᱩᱡᱽ ᱧᱟᱢᱟ ᱡᱮ ᱥᱟᱹᱨᱤᱜᱮ ᱢᱚᱱᱳᱡᱽ ᱦᱟᱸᱥᱫᱟ ᱫᱚ ᱴᱷᱤᱠ ᱠᱟᱛᱷᱟ ᱜᱮᱭ ᱞᱟᱹᱭ ᱞᱮᱫᱟ᱾ ᱟᱨ ᱡᱚᱛᱚ ᱦᱚᱲ ᱵᱚᱱ ᱵᱟᱰᱟᱭ ᱜᱮ, ᱡᱚᱛᱚ ᱦᱚᱲ ᱵᱚᱱ ᱵᱟᱰᱟᱭ ᱜᱮ, ᱵᱟᱰᱟᱭ ᱠᱟᱛᱮ ᱨᱮᱦᱚᱸ ᱵᱚᱱ ᱠᱟᱹᱢᱤᱭᱮᱫ ᱠᱟᱱ ᱜᱮᱭᱟ᱾ ᱟᱫᱚ ᱤᱧ ᱫᱚ ᱱᱚᱣᱟ ᱵᱷᱤᱰᱤᱭᱳ ᱱᱚᱣᱟ ᱠᱷᱟᱹᱛᱤᱨᱤᱧ ᱞᱟᱹᱭᱫᱟ, ᱛᱟᱠᱤ ᱡᱟᱦᱟᱸᱭ ᱦᱚᱲᱮ ᱜᱩᱱᱟᱹ ᱵᱷᱟᱹᱵᱤ ᱟᱠᱟᱫ ᱡᱮ ᱯᱟᱨᱥᱚᱱᱟᱞ ᱠᱟᱛᱷᱟ ᱫᱚ ᱮᱴᱟᱜ ᱡᱟᱭᱜᱟ ᱨᱮ ᱵᱟᱝ ᱥᱮᱭᱟᱨ ᱫᱚᱨᱠᱟᱨ, ᱛᱚ ᱩᱱᱤ ᱞᱟᱹᱜᱤᱫ ᱢᱟ ᱟᱹᱰᱤ ᱵᱷᱟᱹᱜᱤ ᱠᱟᱛᱷᱟ ᱠᱟᱱᱟ᱾ ᱟᱨ ᱡᱟᱦᱟᱸᱭ ᱦᱚᱲ ᱡᱩᱫᱤ ᱵᱟᱭ ᱧᱮᱞ ᱠᱟᱫᱟᱭ ᱥᱮ ᱵᱟᱭ ᱵᱟᱰᱟᱭ ᱠᱟᱫᱟᱭ, ᱩᱱᱤ ᱞᱟᱹᱜᱤᱫ ᱠᱟᱱᱟ ᱱᱚᱣᱟ ᱵᱷᱤᱰᱤᱭᱳ ᱫᱚ, ᱡᱟᱦᱟᱸ ᱫᱚ ᱟᱡ ᱦᱩᱫᱤᱥ ᱧᱟᱢ ᱢᱟ ᱡᱮ ᱥᱟᱹᱨᱤᱜᱮ ᱢᱚᱱᱳᱡᱽ ᱦᱟᱸᱥᱫᱟᱣᱟᱜ ᱠᱟᱛᱷᱟ ᱫᱚ ᱥᱟᱹᱨᱤᱜᱮ, ᱡᱮ ᱯᱟᱨᱥᱚᱱᱟᱞ ᱠᱟᱛᱷᱟ ᱫᱚ ᱥᱮᱭᱟᱨ ᱵᱟᱝ ᱫᱚᱨᱠᱟᱨ᱾ ᱟᱨ ᱵᱟᱰᱟᱭ ᱠᱟᱯᱮ, ᱵᱷᱤᱰᱤᱭᱳ ᱦᱚᱸ ᱵᱚᱦᱩᱛ ᱵᱟᱲᱟ ᱦᱩᱭᱱᱟ, ᱟᱹᱰᱤ ᱞᱟᱹᱴᱩ ᱵᱷᱤᱰᱤᱭᱳ ᱵᱮᱱᱟᱣ ᱮᱱᱟ᱾ ᱛᱚ ᱡᱟᱦᱟᱸᱭ ᱠᱚᱫᱚ ᱧᱮᱞ ᱧᱮᱞ ᱛᱮᱯᱮ ᱟᱥᱠᱮᱛ ᱮᱱ ᱜᱮᱭᱟ, ᱛᱚ ᱟᱥᱠᱮᱛ ᱨᱮᱱᱟᱜ ᱦᱚᱸ ᱫᱚᱨᱠᱟᱨ ᱫᱚ ᱵᱟᱹᱱᱩᱜᱼᱟ᱾ ᱟᱯᱮ ᱤᱧ ᱡᱟᱦᱟᱸᱧ ᱞᱟᱹᱭᱫᱟ, ᱥᱟᱹᱨᱤᱜᱮ ᱱᱚᱣᱟ ᱠᱟᱛᱷᱟ ᱛᱮ ᱡᱩᱫᱤ ᱟᱯᱮᱭᱟᱜ ᱛᱷᱚᱲᱟ ᱜᱟᱱ ᱦᱚᱸ ᱫᱤᱢᱟᱜᱽ, ᱛᱷᱚᱲᱟ ᱜᱟᱱ ᱦᱚᱸ ᱚᱱᱛᱚᱨ ᱡᱤᱣᱤ ᱥᱩᱠᱩᱱ ᱯᱮ ᱧᱟᱢ ᱮᱫᱟ ᱥᱮ ᱵᱟᱰᱟᱭ ᱧᱟᱢ ᱫᱟᱯᱮ ᱡᱮ ᱥᱟᱹᱨᱤᱜᱮ ᱱᱚᱣᱟ ᱠᱟᱛᱷᱟ ᱛᱮᱫᱚ ᱢᱤᱫᱴᱮᱡ ᱟᱞᱮ ᱜᱮᱭᱟᱱ ᱞᱮ ᱧᱟᱢ ᱠᱮᱫ ᱞᱮᱠᱟ, ᱛᱚ ᱟᱯᱮ ᱞᱟᱹᱜᱤᱫ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ, ᱡᱟᱦᱟᱸᱭ ᱫᱚ ᱱᱚᱣᱟ ᱵᱷᱤᱰᱤᱭᱳ ᱯᱮ ᱧᱮᱞ ᱢᱩᱪᱟᱹᱫ ᱠᱟᱱᱟ᱾ ᱟᱨ ᱟᱯᱮ ᱟᱹᱰᱤ ᱵᱷᱟᱹᱜᱤ ᱦᱚᱲ ᱠᱟᱱᱟ ᱯᱮ, ᱡᱟᱦᱟᱸᱭ ᱫᱚ ᱟᱯᱮ ᱵᱷᱤᱰᱤᱭᱳ ᱯᱮ ᱧᱮᱞ ᱢᱩᱪᱟᱹᱫ ᱠᱟᱱᱟ᱾ ᱟᱨ ᱚᱱᱟ ᱤᱭᱟᱹᱛᱮ ᱟᱯᱮᱨᱮᱱ ᱜᱟᱛᱮ ᱠᱚ ᱞᱟᱹᱭ ᱠᱚᱯᱮ, ᱥᱮ ᱟᱯᱮ ᱟᱰᱮᱯᱟᱥᱮ ᱦᱚᱲ ᱦᱚᱸ ᱞᱟᱹᱭ ᱠᱚᱯᱮ ᱡᱮ ᱛᱤᱥ ᱨᱮᱦᱚᱸ ᱟᱵᱚᱣᱟᱜ ᱯᱟᱨᱥᱚᱱᱟᱞ ᱠᱟᱛᱷᱟ ᱫᱚ ᱡᱟᱦᱟᱸᱭ ᱦᱚᱲ ᱵᱟᱵᱚᱱ ᱞᱟᱹᱭ ᱠᱚ᱾ ᱟᱨ ᱡᱩᱫᱤ ᱯᱟᱨᱥᱚᱱᱟᱞ ᱠᱟᱛᱷᱟ ᱞᱟᱹᱭ ᱜᱮ ᱥᱟᱱᱟᱭᱮᱫ ᱢᱮᱭᱟ, ᱚᱱᱟ ᱦᱚᱸᱧ ᱞᱟᱹᱭᱫᱟ, ᱯᱟᱨᱴ 1 ᱢᱟ, ᱭᱟ ᱯᱷᱤᱨ ᱢᱟᱱᱮ ᱯᱮᱦᱞᱟ ᱠᱟᱛᱷᱟ ᱢᱟ ᱱᱤᱭᱟᱹ ᱠᱟᱱ ᱡᱮ ᱨᱟᱹᱥᱠᱟᱹ ᱠᱟᱛᱷᱟ, ᱚᱱᱟ ᱦᱚᱸ ᱢᱤᱫᱴᱮᱱ ᱯᱟᱨᱥᱚᱱᱟᱞ ᱠᱟᱛᱷᱟ ᱠᱟᱱᱟ᱾ ᱫᱩᱠ ᱠᱟᱛᱷᱟ, ᱚᱱᱟ ᱦᱚᱸ ᱢᱤᱫᱴᱮᱱ ᱯᱟᱨᱥᱚᱱᱟᱞ ᱠᱟᱛᱷᱟ ᱠᱟᱱᱟ᱾ ᱢᱟᱱᱮ ᱯᱟᱨᱥᱚᱱᱟᱞ ᱠᱟᱛᱷᱟ ᱨᱮ ᱢᱚᱛᱞᱚᱵ ᱡᱟᱦᱟᱸ ᱜᱮ ᱛᱟᱦᱮᱱ, ᱡᱟᱦᱟᱸ ᱠᱷᱟᱡ ᱡᱟᱦᱟᱸ ᱜᱮ ᱛᱟᱦᱮᱱ, ᱚᱱᱟ ᱫᱚ ᱛᱤᱥ ᱨᱮᱦᱚᱸ ᱟᱞᱚᱢ ᱥᱮᱭᱟᱨᱟ, ᱚᱱᱟ ᱫᱚ ᱵᱟᱰᱟᱭ ᱫᱚᱦᱚ ᱠᱟᱢ᱾ ᱟᱨ ᱡᱩᱫᱤ ᱯᱟᱨᱥᱚᱱᱟᱞ ᱠᱟᱛᱷᱟ ᱡᱩᱫᱤ ᱥᱮᱭᱟᱨ ᱜᱮ ᱥᱟᱱᱟᱭᱮᱫ ᱢᱮ ᱠᱷᱟᱡ, ᱥᱮ ᱟᱢ ᱤᱱᱟᱹᱜ ᱜᱮ ᱞᱟᱹᱭ ᱪᱟᱨᱪᱟ ᱥᱟᱱᱟᱭᱮᱫ ᱢᱮ ᱠᱷᱟᱡ, ᱛᱚᱵᱮ ᱟᱢ ᱩᱱᱤ ᱦᱚᱲ ᱜᱮ ᱞᱟᱹᱭᱟᱭ ᱢᱮ, ᱡᱟᱦᱟᱸᱭ ᱦᱚᱲ ᱫᱚ ᱟᱢ ᱚᱱᱟᱨᱮ ᱜᱚᱲᱚ ᱫᱟᱲᱮᱭᱟᱢ᱾ ᱟᱨ ᱵᱟᱝᱠᱷᱟᱱ ᱯᱷᱟᱞᱛᱩ ᱨᱮ ᱪᱟᱨᱪᱟ ᱠᱟᱛᱮ, ᱯᱨᱚᱪᱟᱨ ᱠᱟᱛᱮ ᱠᱳᱱᱳ ᱞᱟᱵᱷ ᱜᱮ ᱵᱟᱭ ᱮᱢᱟ, ᱡᱚᱵᱠᱤ ᱦᱚᱲ ᱫᱚᱠᱚ ᱞᱟᱸᱫᱟ ᱡᱚᱝᱚᱜᱼᱟ ᱟᱨ ᱟᱢ ᱫᱚᱢ ᱨᱟᱜ ᱡᱚᱝᱚᱜᱼᱟ᱾ ᱟᱨ ᱱᱚᱣᱟ ᱜᱮ ᱦᱩᱭᱩᱜ ᱠᱟᱱᱟ ᱱᱤᱛ ᱠᱟᱛᱮ᱾ ᱚᱱᱟ ᱠᱷᱟᱹᱛᱤᱨ ᱛᱮ ᱱᱤᱛᱚᱜ ᱫᱚ ᱥᱮ ᱱᱤᱭᱟᱹ ᱠᱟᱞ ᱨᱮ ᱟᱹᱰᱤ ᱠᱚᱢ ᱠᱷᱟᱱ ᱠᱚᱢ ᱜᱚᱲᱚ ᱦᱚᱲ ᱫᱚᱢ ᱧᱟᱢ ᱠᱚᱣᱟ᱾ ᱜᱚᱲᱚ ᱦᱚᱲ ᱟᱹᱰᱤ ᱠᱚᱢᱮᱢ ᱧᱟᱢ ᱠᱚᱣᱟ᱾ ᱟᱢ ᱨᱟᱜ ᱨᱟᱜ ᱛᱮᱢ ᱜᱚᱡᱚᱜᱼᱟ᱾ ᱟᱢ ᱟᱢᱟᱜ ᱯᱟᱨᱥᱚᱱᱟᱞ ᱠᱟᱛᱷᱟ ᱞᱟᱹᱭ ᱞᱟᱹᱭ ᱛᱮᱢ ᱟᱢ ᱜᱮᱢ ᱜᱚᱡ ᱩᱛᱟᱹᱨᱟ, ᱡᱚᱵᱠᱤ ᱜᱚᱲᱚ ᱦᱚᱲ ᱫᱚ ᱵᱟᱢ ᱧᱟᱢ ᱠᱚᱣᱟ, ᱞᱟᱸᱫᱟ ᱦᱚᱲ ᱡᱟᱹᱥᱛᱤᱢ ᱧᱟᱢ ᱠᱚᱣᱟ᱾ ᱚᱱᱟᱛᱮ ᱱᱮᱛᱟᱨ ᱠᱟᱛᱮ ᱢᱟᱯᱮ ᱵᱟᱰᱟᱭ, ᱨᱟᱹᱥᱠᱟᱹᱢ ᱛᱟᱦᱮᱱ ᱠᱷᱟᱱ ᱫᱩᱠᱩᱜ ᱠᱚ ᱦᱚᱲ, ᱟᱨ ᱫᱩᱠᱩᱜ ᱠᱷᱟᱡ ᱮᱢ ᱨᱟᱹᱥᱠᱟᱹᱜ ᱠᱚ ᱦᱚᱲ᱾ ᱚᱱᱟ ᱤᱭᱟᱹᱛᱮ ᱫᱟᱭᱟ ᱠᱟᱛᱮ ᱟᱯᱮ ᱱᱤᱭᱟᱹ ᱠᱟᱛᱷᱟ ᱦᱩᱫᱤᱥ ᱫᱚᱦᱚ ᱠᱟᱯᱮ ᱡᱮ ᱯᱟᱨᱥᱚᱱᱟᱞ ᱠᱟᱛᱷᱟ ᱫᱚ ᱵᱟᱝ ᱥᱮᱭᱟᱨ ᱫᱚᱨᱠᱟᱨ᱾ ᱟᱨ ᱡᱩᱫᱤ ᱥᱮᱭᱟᱨ ᱜᱮ ᱥᱟᱱᱟᱭᱮᱫ ᱢᱮᱭᱟ, ᱛᱚᱵᱮ ᱚᱱᱮᱧ ᱞᱟᱹᱭ ᱠᱮᱫ, ᱩᱱᱤ ᱦᱚᱲ ᱜᱮ ᱞᱟᱹᱭᱟᱭ ᱢᱮ, ᱡᱟᱦᱟᱸᱭ ᱦᱚᱲ ᱫᱚ ᱟᱢ ᱚᱱᱟ ᱯᱟᱨᱥᱚᱱᱟᱞ ᱠᱟᱛᱷᱟ ᱨᱮ ᱨᱟᱹᱥᱠᱟᱹ ᱥᱚᱢᱚᱭ ᱨᱟᱹᱥᱠᱟᱹᱜ ᱢᱟᱭ, ᱫᱩᱠᱩᱜ ᱥᱚᱢᱚᱭ ᱫᱩᱠᱩᱜ ᱢᱟ, ᱜᱚᱲᱚ ᱥᱚᱢᱚᱭ ᱜᱚᱲᱚᱜ ᱢᱟ, ᱥᱟᱱᱟᱢ ᱥᱚᱢᱚᱭ ᱟᱢ ᱥᱟᱶ ᱟᱢᱟᱜ ᱫᱩᱠ ᱵᱤᱯᱚᱫ ᱠᱚᱥᱴᱚ ᱥᱮ ᱟᱢᱟᱜ ᱮᱵᱷᱨᱤᱛᱷᱤᱝ ᱠᱟᱛᱷᱟᱭ ᱵᱟᱰᱟᱭ ᱡᱚᱝ ᱢᱟ ᱟᱨ ᱵᱟᱰᱟᱭ ᱠᱟᱛᱮ ᱟᱢᱮ ᱜᱚᱲᱚᱣᱟᱢ ᱢᱟ᱾ ᱩᱱᱤ ᱦᱚᱲ ᱜᱮ ᱥᱚᱫᱚᱨᱟᱭ ᱢᱮ ᱟᱢᱟᱜ ᱯᱟᱨᱥᱚᱱᱟᱞ ᱠᱟᱛᱷᱟ ᱫᱚ᱾ ᱛᱚ ᱛᱮᱦᱮᱧᱟᱜ ᱠᱟᱛᱷᱟ ᱫᱚ ᱱᱤᱱᱟᱹᱜ ᱜᱮ᱾ ᱟᱨ ᱚᱠᱚᱭ ᱠᱚ ᱵᱮᱥᱴ ᱯᱮ ᱵᱩᱡᱷᱟᱹᱣ ᱠᱮᱫᱟ ᱟᱨ ᱚᱠᱚᱭ ᱠᱚᱫᱚ ᱵᱟᱹᱲᱤᱡ ᱯᱮ ᱵᱩᱡᱷᱟᱹᱣ ᱠᱮᱫᱟ, ᱛᱚ ᱡᱟᱦᱟᱸ ᱞᱮᱠᱟ ᱜᱮ ᱟᱯᱮᱭᱟᱜ ᱢᱚᱱᱮ ᱡᱤᱣᱤ ᱚᱱᱛᱚᱨ ᱨᱮᱱᱟᱜ ᱠᱟᱛᱷᱟ ᱠᱟᱱᱟ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱟᱯᱮ ᱛᱮᱦᱮᱧ ᱤᱧ ᱞᱟᱹᱭ ᱟᱵᱚᱱ ᱠᱟᱱᱟ ᱡᱮ ᱱᱚᱝᱠᱟ ᱠᱟᱛᱷᱟ ᱫᱚ ᱵᱚᱞᱮ ᱡᱟᱦᱟᱸ ᱯᱟᱨᱥᱚᱱᱟᱞ ᱠᱟᱛᱷᱟ ᱠᱟᱱᱟ, ᱚᱱᱟ ᱫᱚ ᱵᱟᱥ ᱢᱤᱫ ᱠᱟᱛᱷᱟ ᱛᱮᱜᱮ ᱵᱟᱰᱟᱭ ᱠᱟᱯᱮ ᱡᱮ ᱵᱟᱵᱚᱱ ᱯᱟᱨᱥᱟᱞ ᱢᱟ ᱥᱮ ᱵᱟᱵᱚᱱ ᱪᱟᱨᱪᱟᱭ ᱢᱟ᱾ ᱛᱚ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱱᱟᱯᱟᱭ ᱵᱷᱤᱰᱤᱭᱳ ᱟᱛᱮ᱾ ᱟᱨ ᱡᱩᱫᱤ ᱡᱟᱦᱟᱱᱟᱜ ᱟᱯᱮ ᱠᱚ ᱛᱟᱞᱟᱨᱮ ᱠᱚᱥᱪᱮᱱ ᱠᱚ ᱛᱟᱦᱮᱱ ᱠᱷᱟᱡ ᱞᱟᱹᱭ ᱛᱟᱵᱚᱱ ᱯᱮ, ᱟᱯᱮ ᱠᱚᱥᱪᱮᱱ ᱛᱟᱵᱚᱱ ᱯᱮ ᱠᱚᱢᱮᱱᱴ ᱵᱚᱠᱥ ᱨᱮ, ᱟᱨ ᱚᱱᱟ ᱠᱚᱢᱮᱱᱴ ᱵᱚᱠᱥ ᱨᱮᱱᱟᱜ ᱠᱚᱥᱪᱮᱱ ᱨᱮᱱᱟᱜ ᱥᱟᱣᱟᱞ ᱨᱮᱱᱟᱜ ᱡᱟᱣᱟᱵ ᱮᱢ ᱨᱮᱱᱟᱜ ᱤᱧ ᱪᱮᱥᱴᱟᱭᱟ᱾ ᱛᱚ ᱟᱯᱮ ᱛᱟᱺᱜᱤ ᱨᱮ ᱛᱟᱦᱮᱱ ᱛᱟᱵᱚᱱ ᱯᱮ, ᱟᱨ ᱱᱮᱠᱥᱴ ᱵᱷᱤᱰᱤᱭᱳ ᱵᱚᱱ ᱟᱹᱜᱩᱭᱟ᱾ ᱟᱨ ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱛᱮᱦᱮᱧ ᱫᱚ ᱱᱤᱝᱠᱟ ᱜᱮ, ᱡᱚᱦᱟᱨ᱾